ᱛᱚ ᱦᱮᱞᱳ ᱜᱟᱛᱮ ᱠᱚ, ᱡᱚᱦᱟᱨ ᱜᱮ᱾ ᱢᱤᱫᱴᱟᱝ ᱵᱞᱚᱜ ᱵᱷᱤᱰᱤᱭᱳ ᱨᱮ ᱵᱞᱚᱜ ᱥᱴᱟᱨᱴ ᱦᱩᱭᱩᱜ ᱠᱟᱱᱟ ᱜᱤᱨᱤᱫᱷᱟᱨᱤ ᱠᱷᱚᱱ᱾ ᱟᱨ ᱛᱟᱦᱚᱞᱮ ᱦᱮᱡ ᱠᱟᱱᱟᱞᱮ ᱠᱮᱞᱟᱥ ᱞᱟᱹᱜᱤᱫ᱾ ᱟᱨ ᱛᱮᱦᱮᱧ ᱫᱚ ᱵᱞᱚᱜ ᱫᱚ ᱠᱟᱹᱴᱤᱡ ᱠᱷᱟᱥ ᱜᱮᱭᱟ᱾ ᱠᱷᱟᱥ ᱢᱟᱱᱮ ᱰᱷᱮᱨ ᱠᱟᱛᱷᱟ, ᱴᱷᱤᱠ ᱟᱪᱷᱮ? ᱛᱮᱦᱮᱧ ᱫᱚ ᱦᱩᱭᱩᱜ ᱠᱟᱱᱟ ᱥᱟᱹᱫᱷᱩ ᱢᱟᱨᱰᱤ ᱛᱟᱠᱚ, ᱨᱟᱡᱤᱵ ᱢᱟᱨᱰᱤ ᱠᱤᱝᱯᱷᱤᱥᱟᱨ᱾ ᱟᱞᱮ ᱞᱮ ᱢᱟᱜᱟᱣ ᱟᱠᱟᱫ ᱠᱚᱣᱟ ᱱᱟᱜ, ᱟᱞᱮ ᱵᱚᱥ ᱛᱟᱞᱮ ᱢᱟᱜᱟᱣ ᱟᱠᱟᱫ ᱠᱚᱣᱟ ᱠᱤᱝᱯᱷᱤᱥᱟᱨ MC᱾ ᱛᱚ ᱧᱮᱞᱟᱵᱚᱱ ᱛᱟᱭᱚᱢ ᱡᱮᱛᱮ ᱯᱞᱮᱭᱟᱨ ᱠᱚ ᱥᱟᱞᱟᱜ ᱤᱱᱴᱟᱨᱵᱷᱤᱭᱩ ᱟᱵᱚᱱ ᱟᱨ ᱥᱟᱹᱫᱷᱩ ᱢᱟᱨᱰᱤ ᱥᱟᱞᱟᱜ ᱵᱚᱱ ᱜᱚᱞᱯᱚᱭᱟ ᱱᱟᱜ᱾ ᱛᱚ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱟᱨ ᱱᱤᱛᱚᱜ ᱱᱚᱰᱮ ᱱᱟᱥᱛᱟᱜ ᱠᱟᱱᱟᱞᱮ ᱜᱤᱨᱤᱫᱷᱟᱨᱤ ᱨᱮ, ᱰᱚᱥᱟ ᱣᱚᱥᱟ᱾ ᱟᱨ ᱩᱥᱠᱮ ᱵᱟᱫ ᱱᱟᱜ ᱪᱟᱞᱟᱜ ᱦᱩᱭᱩᱜᱼᱟ ᱜᱟᱝᱜᱩᱰᱤ ᱢᱚᱭᱫᱟᱱ᱾ ᱜᱟᱝᱜᱩᱰᱤ ᱢᱚᱭᱫᱟᱱ ᱥᱮᱴᱮᱨ ᱦᱩᱭᱱᱟ ᱟᱨ ᱚᱱᱛᱮ ᱯᱞᱮᱱᱴᱤ ᱦᱩᱭᱩᱜ ᱠᱟᱱᱟ᱾ ᱭᱟᱝ ᱥᱴᱟᱨ ᱟᱨ ᱫᱩᱞᱢᱤ ᱠᱚ ᱯᱞᱮᱱᱴᱤ ᱦᱩᱭᱩᱜ ᱠᱟᱱᱟ᱾ ᱱᱤᱛᱚᱜ ᱵᱚᱱ ᱧᱮᱞ ᱠᱚᱣᱟ ᱴᱤᱢ ᱠᱚ ᱦᱮᱡ ᱟᱠᱟᱱᱟ ᱠᱤᱝᱯᱷᱤᱥᱟᱨ ᱥᱟᱞᱟᱜ᱾ ᱨᱮᱱᱟᱜ ᱵᱷᱤᱲ ᱧᱮᱞ ᱯᱮ᱾ ᱦᱟᱱᱛᱮ ᱯᱩᱨᱟᱹ ᱨᱳᱰ ᱥᱮᱱ ᱠᱷᱚᱱ ᱯᱩᱨᱟᱹ ᱠᱮᱱᱮᱞ ᱟᱲᱮ ᱨᱮᱱᱟᱜ ᱯᱩᱨᱟᱹ ᱜᱮᱞᱟᱨᱤ ᱞᱮᱠᱟ ᱵᱮᱱᱟᱣ ᱟᱠᱟᱫ ᱠᱚ, ᱯᱩᱨᱟᱹ ᱦᱚᱲ᱾ ᱠᱷᱟᱛᱟᱨᱱᱟᱠ ᱵᱷᱤᱲ ᱠᱟᱱᱟ᱾ ᱱᱤᱛᱚᱜ ᱠᱚ ᱦᱮᱡ ᱟᱠᱟᱱᱟ ᱟᱞᱮ ᱴᱤᱢ ᱠᱤᱝᱯᱷᱤᱥᱟᱨ FC ᱯᱚᱴᱠᱟ᱾ ᱱᱚᱛᱮ ᱨᱮ ᱢᱮᱱᱟᱜ ᱠᱚᱣᱟ, ᱱᱤᱭᱟᱹ ᱚᱱᱛᱮ ᱨᱮ ᱢᱮᱱᱟᱭᱟ ᱨᱟᱡᱮᱥ, ᱢᱮᱱᱟᱜ ᱠᱚᱜᱮᱭᱟ ᱡᱮᱛᱮ ᱱᱟᱦᱟᱜ, ᱜᱚᱨᱟᱫ ᱫᱟ, ᱧᱮᱞ ᱠᱚ ᱦᱩᱭᱩᱜᱼᱟ ᱱᱟᱦᱟᱜ ᱚᱠᱚᱭ ᱠᱚ ᱯᱞᱮᱭᱟᱨ ᱠᱚ ᱢᱮᱱᱟᱜ ᱠᱚᱣᱟ᱾ ᱟᱨ ᱦᱟᱱᱛᱮ ᱨᱮ ᱵᱤᱡᱚᱭ ᱢᱮᱱᱟᱭᱟ, ᱨᱟᱸᱪᱤ ᱣᱟᱞᱟ ᱯᱞᱮᱭᱟᱨ᱾ ᱛᱚ ᱧᱮᱞᱮᱫᱼᱟ ᱵᱚᱱ ᱱᱟᱦᱟᱜ ᱪᱮᱫ ᱞᱮᱠᱟᱜ ᱠᱟᱱᱟ ᱠᱚ, ᱵᱮᱥ ᱠᱟᱛᱮ ᱵᱚ ᱜᱚᱞᱯᱷᱚᱭᱟ ᱱᱟᱦᱟᱜ ᱯᱚᱨᱮ ᱱᱟᱦᱟᱜ᱾ ᱱᱤᱛᱚᱜ ᱫᱚ ᱱᱟᱦᱟᱜ ᱱᱤᱛᱚᱜ ᱠᱚ ᱦᱮᱡ ᱮᱱᱟ᱾ ᱟᱨᱟᱢ ᱠᱤᱝᱯᱷᱤᱥᱟᱨ ᱨᱤᱱᱤᱡ ᱴᱤᱢ ᱠᱚ ᱱᱤᱛᱚᱜ ᱰᱨᱮᱥ ᱮᱫᱼᱟ ᱠᱚ ᱠᱷᱮᱞ ᱞᱟᱹᱜᱤᱫ ᱠᱚ ᱱᱟᱦᱟᱜ᱾ ᱡᱮᱛᱮ ᱜᱮ ᱢᱮᱱᱟᱜ ᱠᱚᱣᱟ, ᱥᱟᱹᱫᱷᱩ ᱢᱟᱨᱰᱤ ᱵᱟᱹᱱᱩᱜ ᱮᱭᱟ, ᱜᱩᱢᱟᱱ ᱥᱤᱝ ᱫᱚ ᱩᱱᱤ ᱦᱚᱸ ᱯᱟᱞᱮ ᱵᱟᱹᱱᱩᱜ ᱮᱭᱟ, ᱵᱟᱹᱠᱤᱱ ᱧᱮᱞᱚᱜ ᱠᱟᱱᱟ᱾ ᱵᱟᱫ ᱵᱟᱹᱠᱤ ᱫᱚ ᱡᱮᱛᱮ ᱯᱞᱮᱭᱟᱨ ᱢᱮᱱᱟᱜ ᱠᱚᱣᱟ᱾ ᱧᱮᱞᱮᱭᱟ ᱵᱚᱱ ᱱᱟᱦᱟᱜ ᱪᱮᱫ ᱞᱮᱠᱟ ᱠᱚ ᱠᱷᱮᱞᱮᱜᱼᱟ᱾ ᱦᱮᱡ ᱟᱠᱟᱱᱟᱞᱮ ᱱᱤᱛᱚᱜ ᱥᱮᱠᱮᱱᱰ ᱨᱟᱣᱩᱱᱰ ᱢᱮᱪ᱾ ᱠᱤᱝᱯᱷᱤᱥᱟᱨ ᱠᱚ ᱠᱷᱮᱞ ᱟᱠᱚ, ᱟᱨ ᱯᱷᱟᱥᱴ ᱨᱟᱣᱩᱱᱰ ᱢᱮᱪ ᱠᱚ ᱡᱤᱛᱟᱹᱣ ᱟᱠᱟᱱᱟ, ᱟᱨ ᱱᱤᱛᱚᱜ ᱥᱮᱠᱮᱱᱰ ᱨᱟᱣᱩᱱᱰ ᱠᱷᱮᱞ ᱞᱟᱹᱜᱤᱫ ᱠᱚ ᱟᱬᱜᱚ ᱟᱠᱟᱱᱟ᱾ ᱯᱷᱟᱥᱴ ᱨᱟᱣᱩᱱᱰ ᱢᱮᱪ 2 ᱜᱳᱞ ᱛᱮᱠᱚ ᱡᱤᱛᱟᱹᱣ ᱮᱱᱟ, ᱟᱨ ᱱᱤᱛᱚᱜ ᱦᱩᱭᱩᱜ ᱠᱟᱱᱟ ᱥᱮᱠᱮᱱᱰ ᱨᱟᱣᱩᱱᱰ᱾ ᱯᱩᱨᱟᱹ ᱫᱚᱨᱥᱚᱠ ᱮᱠᱫᱚᱢ ᱠᱷᱟᱪᱟ ᱠᱷᱟᱪ ᱠᱚ ᱯᱮᱨᱮᱡ ᱟᱠᱟᱱᱟ, ᱯᱩᱨᱟᱹ ᱠᱷᱟᱛᱟᱨᱱᱟᱠ ᱵᱷᱤᱲ ᱦᱩᱭ᱾ ᱟᱨ ᱟᱞᱮ ᱱᱚᱣᱟ ᱵᱷᱤᱛᱤᱨ ᱥᱮᱱ ᱞᱮ ᱵᱚᱞᱚ ᱟᱠᱟᱱᱟ᱾ ᱪᱚᱞᱚ ᱛᱚᱵᱮ ᱧᱮᱞ ᱟᱵᱚᱱ ᱪᱤᱠᱟᱹᱭᱮᱫ ᱠᱚ ᱱᱟᱜ᱾ विशेषज्ञ सर्टिफिकेट रंजीत मांडी। एक अच्छा अवसर, बड़ा मौका। ऐसे देखो ना। ᱜᱳᱞ ᱦᱩᱭᱱᱟ, ᱠᱤᱝᱯᱷᱤᱥᱟᱨ ᱠᱚ ᱜᱳᱞ ᱠᱮᱜᱼᱟ ᱠᱚ᱾ ᱥᱮᱠᱮᱱᱰ ᱨᱟᱣᱩᱱᱰ ᱨᱮᱱᱟᱜ ᱯᱷᱟᱨᱥᱴ ᱜᱳᱞ᱾ ᱠᱤᱝᱯᱷᱤᱥᱟᱨ ᱴᱤᱢ ᱥᱮᱠᱮᱱᱰ ᱨᱟᱣᱩᱱᱰ ᱠᱚ ᱡᱤᱛᱟᱹᱭᱮᱱᱟ 2 ᱜᱳᱞ ᱛᱮ᱾ ᱟᱨ ᱟᱠᱚᱱᱤᱡ ᱢᱮᱱᱮᱡᱟᱨ ᱴᱟᱜ ᱦᱮᱡ ᱮᱱᱟᱭ, ᱱᱟᱨᱟᱭᱚᱱ᱾ ᱟᱨ ᱱᱚᱛᱮ ᱧᱮᱞᱮᱫ ᱠᱚ ᱯᱩᱨᱟᱹ ᱵᱷᱤᱲ, ᱠᱚ ᱯᱞᱮᱭᱟᱨ ᱧᱮᱞ ᱞᱟᱹᱜᱤᱫ ᱛᱤᱱᱟᱹᱜ ᱵᱷᱤᱲ᱾ ᱟᱨ ᱱᱤᱛᱚᱜ ᱥᱮᱢᱤ ᱯᱷᱟᱭᱱᱟᱞ ᱠᱷᱮᱞ ᱞᱟᱹᱜᱤᱫ ᱠᱚ, ᱥᱮᱢᱤ ᱯᱷᱟᱭᱱᱟᱞ ᱢᱮᱪ ᱛᱮᱦᱮᱧ ᱨᱮᱱᱟᱜ ᱱᱩᱠᱤᱱ ᱵᱟᱨᱭᱟ ᱴᱤᱢ ᱢᱚᱫᱽᱫᱷᱮ ᱡᱟᱦᱟᱸᱭ ᱜᱮ ᱢᱤᱫᱴᱟᱝ ᱯᱷᱟᱭᱱᱟᱞ ᱨᱮ ᱫᱮᱡᱚᱜᱼᱟ᱾ ᱚᱱᱛᱮ ᱨᱮ ᱢᱮᱱᱟᱜ ᱠᱚᱣᱟ ᱭᱟᱝ ᱥᱴᱟᱨ ᱟᱨ ᱱᱚᱛᱮ ᱨᱮ ᱢᱮᱱᱟᱜ ᱠᱚᱣᱟ ᱟᱞᱮ ᱨᱤᱱᱤᱡ ᱴᱤᱢ ᱠᱤᱝᱯᱷᱤᱥᱟᱨ FC ᱯᱚᱴᱠᱟ᱾ ᱟᱹᱰᱤ ᱠᱷᱟᱛᱟᱨᱱᱟᱠ ᱢᱮᱪ ᱦᱩᱭᱩᱜ ᱠᱟᱱᱟ, ᱧᱮᱞᱟᱵᱚᱱ ᱚᱠᱚᱭ ᱡᱤᱛᱟᱹᱜ ᱠᱟᱱᱟᱭ ᱱᱟᱦᱟᱜ᱾ ᱩᱥᱠᱮ ᱵᱟᱫ ᱦᱚᱞᱟᱱᱤᱡ ᱯᱷᱟᱭᱱᱟᱞ ᱨᱮ ᱡᱟᱦᱟᱸᱭ ᱨᱟᱠᱟᱵ ᱟᱠᱟᱱᱟᱭ ᱩᱱᱤ ᱥᱟᱞᱟᱜ ᱢᱮᱪ ᱦᱩᱭᱩᱜᱼᱟ᱾ ᱦᱟᱛ ᱢᱤᱞᱟᱹᱣ ᱞᱟᱹᱜᱤᱫ ᱠᱚ ᱪᱟᱞᱟᱜ ᱠᱟᱱᱟ ᱠᱟᱹᱴᱤᱡ ᱟᱵᱚ ᱨᱤᱱᱤᱡ ᱢᱩᱠᱷᱭᱟᱹ ᱟᱛᱤᱛᱷᱤ ᱠᱚ᱾ ᱪᱟᱞᱟᱣ ᱛᱚᱵᱮ᱾ ᱛᱮᱦᱮᱧ ᱫᱚᱞᱮ ᱦᱟᱨᱟᱭᱮᱱᱟ, ᱢᱟᱱᱮ ᱟᱞᱮᱭᱟᱜ ᱠᱤᱝᱯᱷᱤᱥᱟᱨ ᱴᱤᱢ ᱴᱟ ᱦᱟᱨᱟᱭᱮᱱᱟ ᱛᱟᱞᱮ᱾ ᱛᱚ ᱠᱳᱱᱳ ᱫᱤᱠᱠᱟᱛ ᱵᱟᱝ, ᱚᱱᱠᱟ ᱦᱩᱭᱩᱜ ᱜᱮᱭᱟ ᱦᱟᱨ ᱡᱤᱛ ᱫᱚ᱾ ᱭᱟᱝ ᱥᱴᱟᱨ ᱠᱚ ᱡᱤᱛᱟᱹᱭᱮᱱᱟ ᱠᱚ, ᱚᱱᱟ ᱦᱚᱸ ᱟᱞᱮᱭᱟᱜ ᱜᱮ ᱴᱤᱢ ᱠᱟᱱᱟ, ᱥᱟᱵ ᱠᱟᱜ ᱯᱮ ᱟᱞᱮ ᱥᱮᱱᱟᱜ᱾ ᱟᱞᱮᱭᱟᱜ ᱜᱟᱹᱰᱤ ᱠᱚ ᱵᱟᱦᱨᱮ ᱨᱮ ᱢᱮᱱᱟᱜᱼᱟ᱾ ᱟᱨ ᱱᱚᱣᱟ ᱫᱚ ᱠᱟᱱᱟ IB dam, Chandil ᱰᱮᱢ ᱵᱟᱜᱟᱞ ᱨᱮ ᱢᱮᱱᱟᱜᱼᱟ IB᱾ ᱚᱱᱟ ᱨᱩᱢ ᱨᱮ ᱛᱮᱦᱮᱧ ᱫᱚ ᱠᱟᱹᱴᱤᱡ ᱱᱤᱭᱩ ᱤᱭᱟᱨ ᱥᱮᱞᱤᱵᱨᱮᱴ ᱦᱩᱭᱩᱜᱼᱟ᱾ ᱦᱟᱞᱟᱸᱠᱤ ᱟᱵᱚ ᱫᱚ ᱱᱤᱭᱩ ᱤᱭᱟᱨ ᱵᱟᱝ ᱢᱟᱱᱟᱣ ᱫᱚᱨᱠᱟᱨ, ᱛᱚ ᱵᱟᱞᱮ ᱢᱟᱱᱟᱣᱮᱫᱼᱟ᱾ ᱛᱮᱦᱮᱧ ᱫᱚ 31st night ᱠᱟᱱᱟ, ᱛᱚ ᱚᱱᱟ ᱥᱮᱞᱤᱵᱨᱮᱴ ᱮᱫᱼᱟ ᱞᱮ᱾ ᱟᱨ ᱜᱟᱯᱟ ᱱᱤᱭᱩ ᱤᱭᱟᱨ ᱫᱚ ᱵᱟᱞᱮ ᱢᱟᱱᱟᱭᱟ᱾ ᱟᱵᱚᱣᱟᱜ ᱫᱚ ᱚᱱᱟ ᱫᱚ ᱵᱞᱮᱠ ᱰᱮ ᱠᱟᱱᱟ, ᱥᱟᱱᱛᱟᱲ ᱠᱚᱣᱟᱜ ᱠᱟᱹᱴᱤᱡ ᱟᱹᱰᱤ ᱫᱩᱠ ᱵᱟᱞᱟ ᱫᱤᱱ ᱠᱟᱱᱟ᱾ ᱚᱱᱟᱛᱮ ᱛᱮᱦᱮᱧ ᱨᱮᱜᱮ ᱡᱟᱦᱟᱸ ᱛᱤᱱᱟᱹᱜ ᱨᱟᱹᱥᱠᱟᱹ ᱠᱚ ᱪᱟᱵᱟ ᱠᱟᱜ ᱠᱟᱱᱟᱞᱮ, ᱟᱨ ᱯᱚᱨᱮ ᱱᱟᱦᱟᱜ ᱦᱩᱭᱩᱜᱼᱟ ᱮᱴᱟᱜ ᱫᱤᱱ᱾ ᱛᱚ ᱱᱚᱝᱠᱟ ᱢᱮᱱᱟᱜᱼᱟ ᱛᱮᱦᱮᱧ᱾ ᱱᱚᱰᱮ ᱥᱮᱞᱤᱵᱨᱮᱴ ᱦᱩᱭᱩᱜ ᱠᱟᱱᱟ᱾ ᱚᱱᱟ ᱫᱚ ᱠᱟᱱᱟ 201, ᱚᱱᱟ ᱫᱚ ᱠᱟᱱᱟ 202᱾ ᱱᱚᱝᱠᱟ ᱨᱩᱢ ᱢᱮᱱᱟᱜᱼᱟ ᱤᱫᱤ ᱨᱮ, ᱱᱚᱛᱮ ᱨᱮ ᱫᱩᱲᱩᱵ ᱛᱮᱱᱟᱜ ᱠᱚ ᱢᱮᱱᱟᱜᱼᱟ᱾ ᱟᱨ ᱱᱚᱰᱮ ᱵᱮᱰ ᱢᱮᱱᱟᱜᱼᱟ, ᱣᱟᱥᱨᱩᱢ ᱠᱚ ᱢᱮᱱᱟᱜᱼᱟ ᱱᱚᱛᱮ ᱨᱮ᱾ ᱟᱨᱟᱢ ᱥᱮ ᱡᱟᱹᱯᱤᱫᱟᱵᱚᱱ ᱛᱮᱦᱮᱧ ᱫᱚ ᱱᱚᱛᱮ ᱨᱮᱜᱮ᱾ ᱴᱷᱤᱠ ᱜᱮᱭᱟ ᱛᱚᱵᱮ, ᱱᱚᱜᱼᱚ ᱱᱚᱝᱠᱟ ᱢᱮᱱᱟᱜᱼᱟ ᱟᱭᱵᱤ ᱨᱮᱱᱟᱜ ᱨᱩᱢ᱾ ᱟᱨ ᱛᱮᱦᱮᱧ ᱦᱟᱨᱟ ᱠᱟᱛᱮ ᱦᱚᱸ ᱤᱱᱡᱚᱭ ᱠᱮᱫ ᱜᱮᱭᱟᱞᱮ᱾ ᱦᱟᱨᱟ ᱫᱚ ᱵᱟᱞᱮ ᱦᱟᱨᱟ ᱟᱠᱟᱫᱼᱟ, ᱦᱟᱞᱟᱸᱠᱤ ᱛᱷᱟᱨᱰ ᱯᱨᱟᱭᱤᱡᱽ ᱧᱟᱢ ᱠᱮᱫ ᱜᱮᱭᱟᱞᱮ᱾ ᱛᱷᱟᱨᱰ ᱯᱷᱳᱨᱛᱷ ᱢᱤᱫ ᱜᱮ ᱛᱟᱦᱮᱸ ᱞᱮᱱᱟ᱾ ᱯᱷᱟᱨᱥᱴ ᱛᱟᱦᱮᱸ ᱞᱮᱱᱟ 2 ᱞᱟᱠᱷ, ᱥᱮᱠᱮᱱᱰ ᱛᱟᱦᱮᱸ ᱞᱮᱱᱟ 1.5 ᱞᱟᱠᱷ, ᱟᱨ ᱯᱷᱤᱨ 90 90᱾ ᱛᱚ 90 ᱦᱩᱭ ᱠᱟᱱᱟ, ᱴᱷᱤᱠ ᱜᱮᱭᱟ᱾ ᱱᱚᱝᱠᱟ ᱛᱟᱦᱮᱸ ᱞᱮᱱᱟ ᱦᱚᱞᱟᱱᱟᱜ ᱵᱷᱤᱰᱤᱭᱳ ᱠᱚ, ᱰᱟᱝᱜᱩᱰᱤ ᱯᱷᱩᱴᱵᱚᱞ ᱴᱩᱨᱱᱟᱢᱮᱱᱴ ᱨᱮᱱᱟᱜ 31 ᱰᱤᱥᱮᱢᱵᱚᱨ ᱨᱮᱱᱟᱜ ᱵᱷᱤᱰᱤᱭᱳ ᱠᱟᱱᱟ᱾ ᱭᱟᱝ ᱥᱴᱟᱨ ᱠᱚ ᱡᱤᱛᱟᱹᱣᱮᱱᱟ ᱠᱚ, ᱠᱤᱝ ᱯᱷᱤᱥᱟᱨ ᱠᱚ ᱦᱟᱨᱟ ᱠᱮᱫ ᱠᱚᱣᱟ 2 ᱜᱳᱞ ᱛᱮ᱾ ᱟᱹᱰᱤ ᱵᱮᱥ ᱠᱚ ᱠᱷᱮᱞ ᱠᱮᱫᱼᱟ ᱭᱟᱝ ᱥᱴᱟᱨ, ᱱᱟᱣᱟ ᱱᱟᱣᱟ ᱜᱤᱫᱽᱨᱟᱹ ᱠᱚ ᱢᱮᱱᱟᱜ ᱠᱚᱣᱟ, ᱟᱹᱰᱤ ᱵᱮᱥ ᱠᱚ ᱠᱷᱮᱞ ᱠᱮᱫᱼᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱟᱨ ᱢᱩᱪᱟᱹᱫ ᱵᱮᱲᱟ ᱨᱮ ᱥᱟᱱᱟᱢ ᱠᱚ ᱦᱮᱯᱤ ᱱᱤᱭᱩ ᱤᱭᱟᱨ᱾ ᱱᱟᱣᱟ ᱥᱮᱨᱢᱟ ᱨᱮᱱᱟᱜ ᱱᱟᱣᱟ ᱫᱤᱱ ᱨᱮ ᱛᱮᱦᱮᱧ ᱱᱚᱣᱟ ᱵᱷᱤᱰᱤᱭᱳᱧ ᱥᱩᱴ ᱮᱫᱼᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱮᱱᱠᱷᱟᱱ ᱥᱟᱱᱟᱢ ᱠᱚ ᱡᱚᱦᱟᱨ ᱜᱮ᱾